ᱦᱤᱞᱤ, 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 ᱟᱸᱡᱚᱢ ᱢᱮ, ᱟᱸᱡᱚᱢ ᱢᱮ᱾ ᱪᱮᱫ? ᱵᱩᱡᱷᱟᱹᱣ ᱠᱮᱜ ᱟᱢ ᱦᱤᱞᱤ? ᱦᱮᱸ᱾ ᱩᱱᱠᱤᱱ ᱡᱮᱠᱤᱱ ᱦᱮᱡ ᱞᱮᱱ ᱫᱚ, ᱩᱱᱠᱤᱱ ᱮᱠ ᱱᱚᱢᱵᱚᱨ ᱯᱩᱨᱟᱹ ᱪᱮᱫ ᱤᱧ ᱞᱟᱹᱭᱟ, ᱟᱹᱰᱤ ᱵᱟᱡᱮ ᱦᱚᱲ ᱠᱟᱱᱟ ᱠᱤᱱ, ᱵᱩᱡᱷᱟᱹᱣ ᱥᱮ? ᱟᱪᱪᱷᱟ᱾ ᱩᱱᱠᱤᱱ ᱫᱚ ᱜᱩᱨᱤᱡ ᱜᱤᱰᱤ ᱱᱟ ᱯᱷᱤᱰᱤ᱾ ᱟᱫᱚ? ᱩᱱᱠᱤᱱ ᱫᱚ ᱢᱚᱱᱮ ᱢᱚᱱᱮᱛᱮ ᱟᱢ ᱠᱤᱱ ᱯᱚᱴᱟᱭᱮᱫ ᱢᱮᱭᱟ ᱥᱮ? ᱵᱩᱡᱷᱟᱹᱣ ᱠᱮᱜ ᱟᱢ? ᱟᱢ ᱠᱤᱱ ᱯᱚᱴᱟᱭᱮᱫ ᱢᱮᱭᱟ, ᱵᱩᱡᱷᱟᱹᱣ? ᱩᱱᱠᱤᱱᱟᱜ ᱠᱟᱛᱷᱟ ᱫᱚ ᱟᱞᱚᱢ ᱩᱭᱦᱟᱹᱨᱟ, ᱵᱩᱡᱷᱟᱹᱣ ᱥᱮ? ᱤᱧ ᱠᱩᱲᱤᱧ ᱟᱹᱜᱩᱣᱟᱢᱟᱹᱧ᱾ ᱦᱮᱞᱮ, ᱦᱮᱞᱮ᱾ ᱠᱩᱲᱤ᱾ ᱦᱮᱸ᱾ ᱟᱢ ᱡᱟᱦᱟᱸ ᱠᱩᱲᱤ ᱟᱫ ᱞᱮᱱ ᱛᱟᱢ ᱛᱟᱦᱮᱸ ᱫᱚ, ᱧᱟᱢ ᱠᱮᱜᱼᱟ ᱞᱤᱧ᱾ ᱱᱚᱜᱼᱚᱭ ᱛᱚ᱾ ᱦᱮᱸ, ᱦᱮᱸ, ᱤᱧᱟᱹᱜ ᱠᱩᱲᱤ ᱚᱠᱟ ᱨᱮᱵᱮᱱ ᱧᱟᱢ ᱠᱮᱜᱼᱟ? ᱧᱟᱢ ᱠᱮᱜᱼᱟ ᱞᱤᱧ, ᱦᱟᱱᱛᱮ ᱨᱮ ᱚᱠᱚᱭ ᱪᱚᱠᱚ ᱠᱩᱢᱵᱽᱲᱩ ᱞᱮᱫ ᱛᱟᱦᱮᱸᱫ ᱪᱮᱫ ᱪᱚᱝ᱾ ᱠᱩᱢᱵᱽᱲᱩ ᱞᱮᱫᱼᱟ ᱠᱚ? ᱠᱩᱢᱵᱽᱲᱩ᱾ ᱱᱮᱛᱟᱨ ᱠᱩᱢᱵᱽᱲᱩ ᱟᱹᱰᱤ ᱡᱳᱨ ᱠᱚ ᱫᱟᱬᱟᱱ ᱠᱟᱱᱟ, ᱵᱩᱡᱷᱟᱹᱣ ᱦᱤᱞᱤ᱾ ᱦᱮᱸ, ᱠᱩᱢᱵᱽᱲᱩ ᱵᱟᱹᱵᱤᱱ ᱧᱟᱢ ᱞᱮᱫᱮ? ᱠᱩᱢᱵᱽᱲᱩ ᱢᱟ ᱵᱟᱹᱞᱤᱧ ᱧᱟᱢ ᱞᱮᱫᱮᱭᱟ᱾ ᱤᱭᱟᱹ, ᱚᱱᱟ ᱚᱠᱚᱭ ᱪᱚᱝ ᱚᱱᱟ ᱰᱷᱮᱞᱟ ᱯᱷᱮᱰᱟᱛ ᱨᱮᱠᱚ ᱫᱚᱦᱚ ᱦᱚᱴᱚ ᱟᱠᱟᱫ᱾ ᱰᱷᱮᱞᱟ ᱯᱷᱮᱰᱟᱛ ᱨᱮ? ᱦᱳᱭ᱾ ᱟᱪᱪᱷᱟ᱾ ᱵᱟᱯᱨᱮ, ᱪᱟᱞᱟᱠ ᱧᱮᱞ ᱛᱟᱠᱚ ᱢᱮᱥᱮ, ᱚᱠᱟ ᱞᱮᱠᱟᱱ ᱦᱚᱲ ᱪᱟᱞᱟᱠᱟ, ᱟᱹᱰᱤ ᱠᱚ ᱪᱟᱞᱟᱠᱟ᱾ ᱦᱮᱸ᱾ ᱱᱚᱣᱟ ᱫᱚ ᱵᱟᱝ ᱠᱟᱱᱟ ᱪᱮᱫ ᱪᱚᱝ ᱭᱟ? ᱱᱚᱣᱟ ᱜᱮ, ᱱᱚᱣᱟ ᱜᱮ ᱠᱟᱱᱟ ᱤᱧᱟᱹᱜ᱾ ᱱᱚᱣᱟ ᱜᱮ ᱛᱟᱠᱚ ᱞᱟᱹᱭᱮᱜᱼᱟᱭ᱾ ᱱᱚᱣᱟ ᱜᱮ, ᱱᱚᱣᱟ ᱜᱮ ᱠᱟᱱᱟ᱾ ᱦᱳᱭ᱾ ᱦᱟᱱᱟ ᱥᱚᱯᱛᱟᱦᱚ ᱨᱮᱜᱮᱧ ᱟᱹᱜᱩ ᱞᱮᱜᱼᱟ᱾ ᱱᱚᱣᱟ ᱜᱮ? ᱦᱳᱭ᱾ ᱜᱩᱨᱤᱡ ᱜᱤᱰᱤ ᱛᱮ ᱠᱚᱲᱚ ᱜᱤ ᱪᱟᱵᱟ ᱠᱮᱜᱼᱟᱢ᱾ ᱟᱫᱚ ᱚᱱᱠᱟ ᱜᱮᱠᱚ ᱤᱫᱤᱭᱮᱫ ᱫᱚ, ᱚᱱᱠᱟ ᱜᱮ ᱜᱟᱹᱨᱤ ᱦᱩᱭᱩᱜ ᱠᱟᱱᱟ, ᱯᱟᱞᱮ ᱱᱚᱣᱟ ᱚᱱᱟ ᱞᱮᱠᱟ ᱧᱮᱞᱚᱜ ᱠᱟᱱᱟ, ᱱᱚᱣᱟ ᱫᱚ ᱵᱟᱝ ᱠᱟᱱᱟ᱾ ᱵᱟᱝᱟ, ᱚᱱᱟ ᱜᱮ ᱠᱟᱱᱟ ᱯᱩᱨᱟᱹ, ᱚᱱᱟ ᱜᱮ᱾ ᱦᱚᱸ, ᱜᱩᱨᱤᱡ ᱠᱚ ᱞᱟᱴᱷᱟ ᱠᱟᱜᱼᱟ ᱯᱟᱨᱟ᱾ ᱠᱩᱲᱤ ᱵᱟᱹᱧ ᱧᱟᱢ ᱠᱮᱜᱼᱟ, ᱟᱫᱚ ᱪᱮᱫ ᱯᱮ ᱪᱤᱠᱟᱹᱭᱟ? ᱠᱩᱲᱤ ᱠᱷᱟᱹᱛᱤᱨ ᱜᱮ ᱱᱚᱰᱮ ᱥᱚᱢᱚᱥᱥᱟ ᱦᱩᱭᱩᱜ ᱠᱟᱱᱟ᱾ ᱠᱚᱵᱨᱟᱧ ᱯᱷᱳᱱ ᱠᱟᱣᱫᱟ᱾ ᱤᱧ ᱫᱚ ᱤᱧᱟᱹᱜ ᱠᱩᱲᱤᱧ ᱧᱟᱢ ᱟᱠᱟᱫᱟ᱾ ᱵᱷᱮᱡᱟ ᱨᱩᱣᱟᱹᱲᱤᱭᱟᱹᱧ ᱢᱮ᱾ ᱟᱹᱰᱤ, ᱟᱹᱰᱤ, ᱟᱹᱵᱤᱱ ᱟᱹᱰᱤ ᱵᱮᱥ ᱵᱤᱱ ᱠᱟᱹᱢᱤ ᱠᱟᱜᱼᱟ, ᱵᱟᱲᱟᱭ ᱠᱮᱜᱼᱟ ᱵᱤᱱ᱾ ᱟᱪᱪᱷᱟ᱾ ᱦᱤᱞᱤ, ᱢᱟᱲᱟᱝ ᱠᱷᱚᱱ ᱜᱮ ᱟᱹᱞᱤᱧ ᱫᱚ ᱟᱹᱰᱤ ᱵᱮᱥ ᱟᱹᱞᱤᱧ, ᱦᱳᱭ᱾ ᱵᱟᱝ, ᱪᱮᱫ ᱞᱮᱠᱟ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ? ᱤᱧᱤᱧ ᱦᱮᱡ ᱮᱱ ᱠᱷᱟᱹᱛᱤᱨ ᱛᱮ ᱥᱮ ᱱᱩᱠᱤᱱᱤᱧ ᱵᱷᱮᱡᱟ ᱠᱮᱫ ᱠᱤᱱᱟ, ᱤᱱᱟᱹ ᱯᱚᱨᱮ ᱪᱤᱠᱟᱹᱧ ᱧᱟᱢ ᱠᱮᱜᱼᱟ, ᱵᱩᱡᱷᱟᱹᱣ ᱥᱮ? ᱟᱪᱪᱷᱟ᱾ ᱠᱟᱛᱷᱟ ᱫᱚ ᱦᱩᱭᱩᱜ ᱠᱟᱱᱟ ᱱᱚᱣᱟ, ᱵᱩᱡᱷᱟᱹᱣ? ᱦᱳᱭ᱾ ᱵᱟᱹᱧ ᱦᱮᱡ ᱠᱚᱜ ᱠᱷᱟᱱ ᱫᱚ ᱪᱤᱠᱟᱹ ᱠᱤᱱ ᱧᱟᱢ ᱠᱮᱭᱟ? ᱵᱟᱹᱧ ᱵᱷᱮᱡᱟ ᱠᱤᱱ ᱠᱮᱭᱟ, ᱵᱩᱡᱷᱟᱹᱣ ᱥᱮ? ᱠᱟᱛᱷᱟ ᱫᱚ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱢᱟ ᱢᱟᱲᱟᱝᱚᱜ ᱯᱮ, ᱤᱧ ᱦᱚᱸ ᱠᱟᱹᱢᱤ ᱠᱚ ᱧᱮᱞ ᱟᱹᱯᱮ᱾ ᱫᱩ, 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 ᱢᱟᱲᱟᱝ ᱵᱤᱱ, ᱦᱮᱸ? ᱫᱩ᱾ ᱟᱢ ᱱᱩᱭ ᱫᱚ ᱦᱤᱞᱤ? ᱩᱱᱤ ᱦᱚᱸ ᱪᱮᱫ ᱦᱚᱸ ᱠᱟᱹᱢᱤ ᱫᱚ ᱵᱟᱹᱱᱩᱜᱼᱟ ᱱᱚᱰᱮ ᱫᱚ᱾ ᱱᱤᱛᱚᱜ ᱫᱚ ᱤᱧᱟᱹᱜ ᱠᱟᱹᱢᱤ ᱜᱮ᱾ ᱡᱷᱚᱛᱚ ᱦᱚᱲ? ᱦᱚᱸ, ᱡᱷᱚᱛᱚ ᱦᱚᱲ ᱜᱮ ᱱᱤᱛᱚᱜ ᱪᱟᱞᱟᱜ᱾ ᱢᱟ, ᱢᱟ, ᱠᱟᱹᱢᱤ ᱠᱚ ᱧᱮᱞ᱾ ᱟᱹᱵᱤᱱ ᱜᱮᱵᱤᱱ ᱢᱟᱲᱟᱝ ᱠᱚᱜᱼᱟ ᱥᱮ? ᱟᱢ ᱢᱤᱫ ᱛᱮ ᱢᱟᱲᱟᱝ᱾ ᱟᱢ ᱢᱤᱫ ᱛᱮ᱾ ᱦᱳᱭ, ᱢᱤᱫ ᱛᱮ᱾ ᱫᱮᱞᱟ, ᱥᱟᱦᱟᱭᱟᱹᱧ ᱯᱮ, ᱚᱱᱛᱮ ᱜᱮ ᱜᱚᱲᱟ ᱛᱤᱧ ᱫᱚ᱾ ᱠᱟᱹᱢᱤ ᱮᱛᱚᱦᱚᱵᱟ? ᱦᱚᱸ, ᱮᱛᱚᱦᱚᱵᱟᱹᱧ᱾ ᱠᱩᱲᱤ ᱢᱟᱧ ᱧᱟᱢ ᱪᱚᱞᱚ ᱛᱚᱵᱮ᱾ ᱠᱮᱜᱼᱟ᱾ ᱟᱹᱞᱤᱧ ᱡᱟᱦᱟᱱᱟᱜ ᱮᱴᱠᱮᱴᱚᱬᱮ ᱠᱚ ᱦᱩᱭᱩᱜ ᱠᱷᱟᱱ ᱦᱟᱸᱜ ᱠᱷᱚᱵᱚᱨ ᱟᱞᱮ ᱢᱮ᱾ ᱦᱚᱸ, ᱦᱚᱸ᱾ ᱮ ᱠᱟᱞᱟ, ᱮ ᱠᱟᱞᱟ, ᱦᱟᱯᱮ, ᱟᱸᱡᱚᱢ ᱢᱮ᱾ ᱪᱮᱫ? ᱟᱸᱡᱚᱢ ᱢᱮ᱾ ᱪᱮᱫ ᱭᱟ? ᱚᱠᱟ ᱥᱮᱱᱮᱢ ᱟᱨᱦᱚᱸᱢ ᱨᱩᱣᱟᱹᱲ ᱜᱚᱫᱚᱜ ᱠᱟᱱᱟ? ᱱᱚᱰᱮ ᱛᱤᱸᱜᱩ ᱢᱮ᱾ ᱱᱚᱰᱮ ᱛᱤᱸᱜᱩ ᱦᱩᱭ ᱠᱟᱱᱟ ᱤᱧ ᱦᱚᱸ᱾ ᱥᱮ ᱟᱨᱦᱚᱸ ᱦᱤᱞᱤ ᱛᱟᱠᱚ ᱴᱷᱮᱱᱮᱢ ᱨᱩᱣᱟᱹᱲ? ᱵᱟᱝᱟ, ᱢᱟ ᱞᱟᱹᱭ ᱢᱮ᱾ ᱪᱮᱫ? ᱟᱹᱵᱤᱱ ᱪᱮᱫ, ᱚᱠᱟ ᱡᱚᱠᱷᱟᱡ ᱵᱤᱱ ᱡᱟᱱᱟᱢ ᱞᱮᱱᱟ? ᱟᱫᱚ ᱪᱮᱫ ᱪᱤᱠᱟᱹᱭᱮᱱᱟ ᱞᱟᱹᱭ ᱢᱮᱥᱮ? ᱪᱮᱫ ᱪᱤᱠᱟᱹᱭᱮᱱᱟ? ᱦᱮᱸ? ᱴᱷᱤᱠ ᱚᱠᱛᱚ ᱨᱮ, ᱦᱮᱸ᱾ ᱴᱷᱤᱠ ᱚᱠᱛᱚ ᱨᱮ ᱡᱷᱚᱛᱚ ᱵᱤᱱ ᱜᱚᱱᱰᱚᱜᱳᱞ ᱪᱟᱵᱟ ᱠᱮᱜᱼᱟ᱾ ᱚᱠᱟᱨᱮ ᱜᱚᱱᱰᱚᱜᱳᱞ ᱠᱮᱜᱼᱟ ᱞᱮ? ᱜᱚᱱᱰᱚᱜᱳᱞ ᱫᱚ ᱟᱢᱮᱢ ᱠᱚᱨᱟᱣ ᱠᱟᱜᱼᱟ, ᱜᱚᱱᱰᱚᱜᱳᱞ ᱫᱚ᱾ ᱤᱧ ᱜᱚᱱᱰᱚᱜᱳᱞ᱾ ᱟᱹᱞᱤᱧ ᱠᱚᱫᱚ ᱵᱟᱹᱞᱤᱧ ᱜᱚᱱᱰᱚᱜᱳᱞ ᱠᱟᱜᱼᱟ᱾ ᱟᱵᱮᱱ ᱢᱟᱧ ᱵᱷᱮᱡᱟ ᱠᱮᱫ ᱵᱤᱱ᱾ ᱦᱮᱸ᱾ ᱚᱱᱟ ᱠᱩᱲᱤ ᱧᱟᱢ ᱫᱚ ᱚᱠᱚᱭ ᱵᱷᱮᱡᱟ ᱠᱮᱫ ᱵᱤᱱᱟ? ᱟᱸᱡᱚᱢ ᱢᱮ, ᱟᱢ ᱫᱚ ᱠᱩᱲᱤ ᱩᱠᱩ ᱫᱚ ᱚᱠᱚᱭ ᱵᱷᱮᱡᱟ ᱞᱮᱫ ᱢᱮ? ᱟᱹᱞᱤᱧ ᱞᱤᱧ ᱵᱟᱲᱟᱭ ᱛᱟᱦᱮᱸᱫ ᱠᱩᱲᱤ ᱟᱢᱮᱢ ᱩᱠᱩ ᱟᱠᱟᱜᱼᱟ᱾ ᱮᱭᱟ, ᱡᱮᱦᱮᱛᱩ ᱢᱟᱱᱮ ᱟᱵᱚ ᱡᱷᱚᱛᱚ ᱠᱩᱢᱵᱽᱲᱩ ᱠᱟᱱᱟ ᱵᱚᱱ, ᱚᱱᱟᱛᱮ ᱵᱟᱹᱞᱤᱧ ᱞᱟᱹᱭ ᱞᱮᱫ ᱢᱮᱭᱟ᱾ ᱵᱟᱝᱠᱷᱟᱱ ᱫᱚ ᱞᱟᱹᱭ ᱠᱮᱢᱟ ᱞᱤᱧ᱾ ᱴᱷᱤᱠᱟᱹ ᱫᱚᱞᱤᱧ ᱴᱷᱤᱠᱟᱹ ᱞᱮᱫ ᱢᱮᱭᱟ᱾ ᱡᱷᱚᱛᱚ ᱵᱮᱠᱟᱨ ᱮᱱᱟ ᱥᱮ, ᱚᱠᱚᱭᱟᱜ ᱵᱷᱟᱜᱽ ᱨᱮᱦᱚᱸ ᱵᱟᱝ ᱯᱟᱲᱟᱣ ᱞᱮᱱᱟ᱾ ᱤᱧ ᱯᱩᱨᱟᱹ, ᱤᱧ ᱯᱩᱨᱟᱹ ᱨᱮᱰᱤ ᱪᱟᱵᱟ ᱞᱮᱱᱟᱹᱧ, ᱯᱩᱨᱟᱹ ᱯᱚᱴᱟᱣ ᱩᱛᱟᱹᱨ ᱞᱤᱫᱤᱧ᱾ ᱴᱷᱤᱠ ᱴᱟᱭᱤᱢ ᱨᱮ ᱟᱹᱵᱤᱱ ᱟᱸᱡᱚᱢ ᱢᱮ᱾ ᱟᱢ ᱥᱩᱢᱩᱝ ᱮᱢ ᱯᱚᱴᱟᱣᱮᱭᱟ ᱥᱮ ᱪᱮᱫ? ᱟᱹᱞᱤᱧ ᱫᱚ, ᱟᱹᱞᱤᱧ ᱫᱚ, ᱟᱹᱞᱤᱧ᱾ ᱠᱷᱟᱹᱞᱤ ᱟᱢᱟᱜ ᱠᱟᱛᱷᱟ ᱜᱮᱢ ᱞᱟᱹᱭ ᱜᱚᱫᱮᱜᱼᱟ᱾ ᱵᱟᱝ ᱜᱟᱱ ᱞᱮᱱᱟ ᱪᱮᱫ? ᱵᱟᱝ ᱜᱟᱱ᱾ ᱟᱢ ᱠᱷᱟᱹᱛᱤᱨ ᱜᱮ ᱱᱚᱣᱟ ᱫᱚ ᱡᱚᱛᱚ ᱵᱩᱡᱷᱟᱹᱣ ᱠᱮᱜᱼᱟᱢ ᱨᱟᱹᱢᱟᱹᱭ? ᱚᱱᱟ ᱠᱷᱟᱹᱛᱤᱨ ᱛᱮ ᱢᱤᱫᱴᱟᱝ ᱫᱤᱠᱩ ᱛᱮᱠᱚ ᱞᱟᱹᱭᱟ, ᱪᱮᱫ ᱢᱟᱥᱮ? ᱯᱨᱚᱛᱷᱚᱢ ᱟᱨ ᱫᱤᱛᱤᱭᱚ ᱡᱚᱱᱚᱝᱠᱚᱨ ᱠᱚᱲᱤ, ᱛᱨᱩᱛᱤᱭᱚ ᱡᱚᱱᱚᱝᱠᱚᱨ ᱞᱟᱵᱷᱚ᱾ ᱟᱪᱪᱷᱟ, ᱢᱮᱱ ᱫᱚ ᱦᱟᱸᱜ ᱢᱟᱱᱮ ᱯᱩᱭᱞᱩ ᱦᱚᱲ ᱟᱨ ᱫᱚᱥᱟᱨ ᱦᱚᱲ ᱡᱩᱫᱤ ᱦᱟᱸᱜ ᱠᱤᱱ ᱠᱷᱟᱹᱯᱟᱹᱨᱤᱜ ᱠᱟᱱᱟ, ᱛᱚᱵᱮ ᱟᱨ ᱢᱤᱫ ᱦᱚᱲ ᱛᱮᱥᱟᱨ ᱦᱚᱲᱮ ᱞᱟᱵᱷ ᱨᱮ ᱛᱟᱦᱮᱱᱟ᱾ ᱢᱟᱱᱮ ᱛᱮᱥᱟᱨ ᱦᱚᱲ ᱫᱚ ᱛᱚᱵᱮ ᱟᱵᱚ, ᱤᱧ ᱦᱟᱸᱜ ᱯᱩᱭᱞᱩ ᱫᱷᱚᱨᱚ, ᱟᱹᱵᱤᱱ ᱫᱚᱥᱟᱨ, ᱟᱹᱞᱤᱧ ᱫᱚᱥᱟᱨ᱾ ᱛᱮᱥᱟᱨ ᱫᱚ ᱚᱠᱚᱭ? ᱭᱟ, ᱵᱟᱥᱩᱫᱟ᱾ ᱳᱦᱳ, ᱵᱟᱥᱩᱫᱟ᱾ ᱦᱳᱭ᱾ ᱳᱦᱳ, ᱵᱟᱥᱩᱫᱟᱭ ᱞᱟᱵᱷ ᱵᱟᱥᱩᱫᱟ, ᱦᱳᱭ, ᱞᱟᱵᱷ ᱠᱮᱜᱼᱟ᱾ ᱦᱳᱭᱟ, ᱦᱳᱭᱟ, ᱦᱳᱭᱟ᱾ ᱟᱫᱚ ᱪᱮᱫ? ᱵᱟᱥᱩᱫᱟᱭ ᱞᱟᱵᱷ᱾ ᱵᱟᱥᱩᱫᱟᱭ ᱞᱟᱵᱷ ᱠᱮᱜᱼᱟ᱾ ᱪᱚᱞᱚ ᱵᱚᱱ ᱪᱟᱞᱟᱜᱼᱟ᱾ ᱟᱢ ᱫᱚ ᱤᱧᱤᱡ ᱨᱟᱱᱚ ᱜᱚᱲᱚᱢ, ᱤᱧ ᱫᱚ ᱵᱟᱦᱟᱫᱩᱨ ᱜᱚᱲᱚᱢ, ᱜᱚᱲᱚᱢ ᱥᱟᱹᱜᱟᱹᱭ ᱫᱮᱞᱟᱝ ᱥᱚᱲᱚᱢᱟ, ᱢᱚᱱ ᱠᱩᱥᱤ ᱞᱟᱝ᱾ ᱦᱮᱞᱳ᱾ ᱚ ᱦᱚᱸ, ᱠᱟᱞᱟᱣᱟ᱾ ᱪᱮᱫ ᱠᱟᱛᱷᱟ ᱞᱟᱹᱭ ᱢᱮ ᱢᱟ᱾ ᱪᱮᱫ? ᱚᱦᱚ, ᱨᱟᱹᱢᱟᱹᱭ ᱜᱮ ᱠᱩᱲᱤ ᱫᱚ ᱩᱠᱩ ᱞᱮᱜᱼᱟ ᱵᱟ? ᱟᱫᱚ ᱦᱮᱡ ᱟᱠᱟᱱ ᱛᱮ ᱦᱟᱱᱟ ᱱᱟᱣᱟ ᱞᱟᱹᱭᱟᱹᱧ ᱠᱟᱱᱟ ᱵᱟ? ᱟᱪᱪᱷᱟ, ᱟᱪᱪᱷᱟ᱾ ᱟᱹᱵᱤᱱ ᱵᱤᱱ ᱧᱟᱢ ᱟᱹᱜᱩ ᱠᱮᱫ ᱛᱮ ᱦᱳᱭ᱾ ᱦᱚᱸ, ᱩᱱᱤ ᱵᱷᱚᱫᱨᱚ ᱵᱟᱹᱵᱩ ᱦᱮᱡ ᱦᱚᱪᱚᱣᱟᱭ ᱢᱮ ᱦᱟᱸᱜ, ᱵᱟᱭ ᱦᱤᱡᱩᱜ ᱛᱮ ᱛᱮᱦᱮᱧ ᱫᱚ᱾ ᱦᱮᱡ ᱦᱚᱪᱚᱣᱟᱭ ᱢᱮ, ᱩᱱᱤᱭᱟᱜ ᱦᱟᱸᱜ ᱤᱧ ᱱᱚᱰᱮᱧ ᱵᱩᱡᱷᱟᱹᱣᱮᱫ ᱛᱟᱭᱟ ᱠᱟᱛᱷᱟ᱾ ᱦᱳᱭ, ᱦᱳᱭ, ᱴᱷᱤᱠ ᱜᱮᱭᱟ᱾ ᱦᱚᱸ, ᱚᱱᱠᱟ ᱜᱮ ᱟᱨ ᱪᱮᱫ ᱠᱚ ᱠᱟᱹᱢᱤᱭᱟ ᱥᱮ ᱤᱧ ᱞᱟᱹᱭᱟᱹᱧ ᱵᱤᱱ ᱟᱹᱵᱤᱱ᱾ ᱦᱚᱸ, ᱩᱱᱤ ᱵᱷᱚᱫᱨᱚ ᱵᱟᱹᱵᱩ ᱫᱚ ᱦᱮᱡ ᱦᱚᱪᱚᱣᱟᱭ ᱢᱮ ᱦᱟᱸᱜ᱾ ᱦᱚᱸ, ᱦᱚᱸ᱾ ᱦᱳᱭ, ᱢᱟ ᱛᱚᱵᱮ, ᱦᱮᱸ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧᱟᱜ ᱥᱤᱪᱩᱭᱮᱥᱚᱱ ᱧᱮᱞᱛᱮ ᱯᱩᱨᱟᱹ ᱨᱟᱹᱥᱠᱟᱹᱧ ᱵᱩᱡᱷᱟᱹᱣᱮᱜᱼᱟ᱾ ᱛᱮᱦᱮᱧ ᱫᱚ ᱟᱹᱰᱤ ᱪᱚᱨᱚᱠ ᱪᱟᱱᱥ ᱢᱮᱱᱟᱜᱼᱟ᱾ ᱛᱮᱦᱮᱧ ᱫᱚ ᱩᱱᱠᱤᱱ ᱥᱟᱲᱟ ᱠᱷᱟᱲᱭᱟ, ᱩᱱᱠᱤᱱ ᱠᱟᱞᱟ ᱛᱤᱠᱤᱱ ᱫᱚ ᱵᱟᱹᱱᱩᱜ ᱠᱟᱜ ᱠᱤᱱᱟ᱾ ᱩᱱᱠᱤᱱ ᱡᱩᱫᱤ ᱠᱤᱱ ᱛᱟᱦᱮᱸ ᱠᱚᱜᱼᱟ, ᱦᱚᱞᱟ ᱞᱮᱠᱟᱜᱮ ᱟᱨᱦᱚᱸᱧ ᱰᱤᱥᱴᱟᱵᱽ ᱠᱚᱜᱼᱟ᱾ ᱛᱮᱦᱮᱧ ᱫᱚᱧ ᱮᱠᱞᱟ ᱜᱮᱭᱟ᱾ ᱛᱮᱦᱮᱧ ᱫᱚ ᱯᱩᱨᱟᱹ ᱠᱩᱰᱟᱹᱢ ᱥᱮᱱ ᱠᱷᱚᱱᱤᱧ ᱮᱱᱴᱨᱤᱭᱟ᱾ ᱦᱚᱞᱟ ᱞᱮᱠᱟᱜᱮ ᱡᱟᱦᱟᱱᱟᱜ ᱜᱮ ᱦᱟᱸᱜ ᱤᱧ ᱧᱟᱢᱟ, ᱚᱱᱟᱜᱤᱧ ᱩᱠᱩᱭ ᱛᱮ, ᱤᱱᱟᱹ ᱛᱟᱭᱚᱢ ᱦᱟᱸᱜ ᱦᱤᱞᱤ ᱮᱴᱠᱮᱴᱚᱬᱮ ᱨᱮ ᱯᱟᱲᱟᱜᱼᱟᱭ, ᱤᱱᱟᱹ ᱠᱷᱟᱱ ᱦᱟᱸᱜ ᱦᱮᱞᱯ ᱵᱟᱠᱷᱨᱟᱭ ᱠᱷᱚᱡᱤᱧᱟᱹ᱾ ᱤᱱᱟᱹ ᱚᱠᱛᱚ ᱨᱤᱧ ᱥᱮᱴᱮᱨᱚᱜᱼᱟ ᱟᱨ ᱦᱟᱸᱜ ᱯᱩᱨᱟᱹᱧ ᱦᱮᱞᱯᱮᱭᱟ᱾ ᱤᱱᱟᱹ ᱠᱷᱟᱱ ᱜᱮ ᱠᱩᱥᱤᱜᱼᱟᱭ ᱟᱨ ᱢᱟ ᱤᱧᱤᱧ ᱯᱚᱴᱟᱣ ᱩᱛᱟᱹᱨᱮᱭᱟ᱾ ᱦᱟᱯᱮ ᱠᱩᱰᱟᱹᱢ ᱥᱮᱱ ᱠᱷᱚᱱᱤᱧ ᱮᱱᱴᱨᱤ ᱞᱮᱜᱮ᱾ ᱚᱦᱚ, ᱟᱢ ᱵᱟᱹᱵᱩ ᱨᱟᱭ ᱫᱚ ᱠᱩᱰᱟᱹᱢ ᱥᱮᱫ ᱞᱮᱠᱟᱛᱮᱢ ᱦᱤᱡᱩᱜ ᱠᱟᱱᱟ? ᱵᱟᱝᱢᱟ ᱠᱩᱰᱟᱹᱢ ᱥᱮᱫ ᱞᱮᱠᱟᱛᱮ ᱦᱮᱡ ᱠᱟᱛᱮ ᱱᱚᱰᱮ ᱡᱤᱱᱤᱥᱮᱢ ᱩᱠᱩᱭᱮᱫ ᱛᱤᱧᱟ ᱵᱟ? ᱚᱱᱟ ᱛᱮᱜᱮ ᱵᱟᱹᱧ ᱵᱟᱲᱟᱭ ᱫᱟᱲᱮᱭᱟᱢ ᱠᱟᱱᱟ᱾ ᱦᱟᱯᱮ, ᱛᱮᱦᱮᱧ ᱚᱱᱟ ᱪᱮᱫ ᱠᱚᱢ ᱩᱠᱩᱭ ᱛᱤᱧᱟ, ᱛᱮᱦᱮᱧ ᱫᱚ ᱟᱢᱤᱧ ᱯᱟᱸᱡᱟ ᱢᱮᱭᱟ᱾ ᱚᱠᱟ ᱞᱮᱠᱟᱢ ᱩᱠᱩᱭᱮᱫ ᱛᱤᱧᱟ ᱦᱟᱸᱜ ᱞᱟᱝ ᱧᱮᱞᱮᱫ ᱢᱮᱭᱟ ᱟᱢ ᱵᱷᱚᱫᱨᱚ ᱵᱟᱹᱵᱩ ᱫᱚ᱾ No, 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 no. ᱦᱮ, ᱦᱮ, ᱨᱟᱹᱢᱟᱹᱭ᱾ ᱮ ᱨᱟᱹᱢᱟᱹᱭ, ᱪᱤᱠᱟᱹᱭᱮᱱᱟ, ᱪᱤᱠᱟᱹᱭᱮᱱᱟ? ᱱᱚᱰᱮ ᱫᱚᱢ ᱪᱤᱠᱟᱹᱭᱮᱫᱼᱟ? ᱮ ᱦᱤᱞᱤ, ᱦᱮᱸ? ᱵᱩᱡᱷᱟᱹᱣ ᱥᱮ, ᱪᱤᱠᱟᱹ ᱫᱚ ᱵᱟᱝᱟ, ᱱᱚᱰᱮ ᱠᱟᱹᱴᱤᱡ ᱫᱟᱬᱟ ᱵᱟᱲᱟᱢ ᱦᱮᱡ ᱞᱮᱱᱟ ᱵᱟᱝ? ᱫᱟᱬᱟ ᱵᱟᱲᱟᱧ ᱦᱮᱡ ᱞᱮᱱᱟ, ᱴᱮᱸᱰᱟᱨ ᱠᱟᱛᱮᱧ ᱫᱩᱲᱩᱵ ᱟᱠᱟᱱᱟ᱾ ᱚ, ᱦᱚᱸ, ᱞᱟᱡᱮᱢ ᱵᱷᱤᱸᱫᱟᱹᱲ ᱮᱢᱟᱱ ᱞᱮᱱᱟ᱾ ᱵᱟᱝᱟ, ᱴᱮᱸᱰᱟᱨ ᱠᱟᱛᱮ ᱜᱤᱧ ᱫᱩᱲᱩᱵ ᱟᱠᱟᱱᱟ, ᱟᱫᱚ ᱵᱟᱹᱧ ᱵᱷᱤᱸᱫᱟᱹᱲ᱾ ᱴᱮᱸᱰᱟᱨ ᱠᱟᱛᱮ ᱫᱩᱲᱩᱵ ᱠᱟᱱᱟ, ᱚᱱᱛᱮ ᱨᱮ ᱯᱟᱨᱠᱚᱢ ᱠᱚᱧ ᱤᱫᱤᱭᱟᱢ ᱠᱟᱱᱟ, ᱫᱩᱲᱩᱵ ᱢᱮ, ᱦᱮᱸ? ᱦᱳᱭ ᱡᱮ᱾ ᱮ ᱦᱤᱞᱤ, ᱚᱠᱟ ᱠᱚᱨᱮ ᱱᱩᱲᱤᱭᱟᱹ ᱫᱟᱨᱮ ᱠᱚᱯᱮ ᱪᱟᱥ ᱠᱟᱜᱼᱟ? ᱱᱩᱲᱤᱭᱟᱹ ᱫᱟᱨᱮ ᱫᱚ ᱱᱚᱰᱮ ᱫᱚ ᱪᱮᱫ ᱱᱩᱲᱤᱭᱟᱹ ᱛᱟᱢ? ᱦᱮᱸ? ᱪᱮᱫ ᱱᱩᱲᱤᱭᱟᱹ ᱱᱚᱰᱮ ᱫᱚ? ᱱᱩᱲᱤᱭᱟᱹ ᱫᱟᱨᱮ ᱵᱟᱹᱱᱩᱜᱼᱟ ᱵᱟ? ᱵᱟᱝᱟ, ᱠᱟᱨᱟᱢ ᱫᱟᱨᱮ ᱢᱮᱱᱟᱜᱼᱟ, ᱦᱮᱸ, ᱚᱱᱟ ᱥᱟᱲᱦᱟ ᱫᱟᱨᱮ ᱢᱮᱱᱟᱜᱼᱟ᱾ ᱭᱟ, ᱛᱚᱵᱮ ᱪᱮᱫ ᱧᱩᱨ ᱮᱱᱟ ᱭᱟ? ᱪᱮᱫ ᱠᱚ ᱧᱩᱨ ᱮᱱᱟ ᱥᱮ? ᱵᱟᱝ, ᱧᱩᱨ ᱫᱚ ᱵᱟᱝᱟ, ᱛᱟᱞᱮ ᱯᱮ ᱪᱟᱥ ᱠᱟᱜᱼᱟ, ᱛᱟᱞᱮ? ᱛᱟᱞᱮ ᱫᱚ ᱱᱚᱛᱮ ᱨᱮᱫᱚ ᱵᱟᱹᱱᱩᱜᱼᱟ, ᱥᱩᱨ ᱨᱮᱫᱚ, ᱱᱮᱛᱟᱨ ᱫᱤᱱ ᱢᱟ ᱛᱟᱞᱮ ᱫᱤᱱ ᱵᱟᱝ ᱠᱟᱱᱟ᱾ ᱥᱤᱸᱡᱚ ᱫᱟᱨᱮ ᱠᱚ ᱦᱮᱱᱟᱜ? ᱥᱤᱸᱡᱚ ᱫᱟᱨᱮ ᱦᱟᱱᱟ ᱠᱩᱰᱟᱹᱢ ᱥᱮᱫ ᱨᱮ ᱢᱮᱱᱟᱜᱼᱟ᱾ ᱠᱩᱰᱟᱹᱢ ᱥᱮᱫ ᱨᱮ? ᱦᱳᱭ᱾ ᱪᱮᱫ 3 ᱵᱟᱡᱟᱣᱮᱱᱟ? ᱪᱮᱫ ᱠᱚᱢ ᱩᱭᱦᱟᱹᱨᱚᱜ ᱠᱟᱱᱟ ᱥᱮ? ᱵᱟᱝᱟ, ᱵᱟᱝᱟ, ᱪᱮᱫ ᱦᱚᱸ ᱵᱟᱝᱟ᱾ ᱦᱟᱯᱮ, ᱯᱟᱨᱠᱚᱢᱤᱧ ᱚᱰᱚᱠ ᱦᱳᱭ, ᱦᱳᱭ, ᱫᱩ, ᱫᱩ, ᱫᱩ᱾ ᱛᱩᱢᱵᱩᱫ ᱩᱛᱟᱹᱨᱮᱱ ᱫᱚ᱾ ᱚᱠᱚᱭ ᱠᱚ ᱛᱷᱟᱯᱟ ᱠᱤᱫᱤᱧ ᱞᱮᱠᱟᱧ ᱵᱩᱡᱷᱟᱹᱣ ᱠᱮᱜᱼᱟ᱾ ᱵᱟᱹᱧ ᱴᱷᱤᱠᱟᱹ ᱞᱮᱭᱟ ᱪᱮᱫ᱾ ᱪᱤᱠᱟᱹᱭᱮᱱᱟᱢ ᱨᱟᱢᱟᱹᱭ? ᱪᱮᱫ ᱦᱚᱸ ᱵᱟᱝᱟ ᱦᱤᱞᱤ, ᱪᱮᱫ ᱦᱚᱸ ᱵᱟᱝᱟ᱾ ᱦᱮᱸ, ᱚᱱᱛᱮ ᱨᱮ ᱤᱫᱤ ᱞᱮᱢ, ᱤᱫᱤ ᱞᱮᱢ᱾ ᱳ ᱵᱟᱯ ᱨᱮ, ᱟᱹᱰᱤ ᱡᱳᱨ ᱛᱮᱭᱟ ᱠᱚ ᱛᱷᱟᱯᱟ ᱠᱤᱫᱤᱧ ᱞᱮᱠᱟᱧ ᱵᱩᱡᱷᱟᱹᱣ ᱠᱮᱜᱼᱟ᱾ ᱪᱮᱫ ᱠᱚᱛᱟᱨ ᱛᱤᱧ ᱵᱟᱡᱟᱣᱮᱱᱟ ᱵᱟᱹᱧ ᱴᱷᱤᱠᱟᱹᱱᱟ᱾ ᱦᱟᱯᱮ ᱡᱟᱦᱟᱸ ᱟᱠᱟᱱ ᱜᱤᱧ ᱫᱩᱲᱩᱵ ᱡᱤᱨᱟᱹᱣ ᱧᱚᱜ ᱞᱮᱱ ᱜᱮ᱾ ᱫᱩᱲᱩᱵ ᱦᱟᱛᱟᱲ ᱢᱮ, ᱤᱧ ᱤᱭᱟᱹ ᱠᱚᱧ ᱡᱚᱜ ᱵᱟᱲᱟ ᱞᱮᱜᱮ, ᱦᱮᱸ ᱵᱟᱝ? ᱤᱭᱟ, ᱪᱮᱫ ᱠᱷᱟᱹᱛᱤᱨᱤᱧ ᱦᱮᱡ ᱮᱱᱟ, ᱪᱮᱫ ᱜᱷᱚᱴᱟᱣᱮᱱᱟ? ᱯᱩᱨᱟᱹ ᱤᱧᱟᱹᱜ ᱯᱞᱟᱱ ᱢᱟ ᱯᱩᱨᱟᱹ ᱦᱟᱱᱛᱮ ᱱᱟᱛᱮ ᱪᱟᱵᱟᱭᱮᱱ ᱫᱚ᱾ ᱪᱮᱫ ᱡᱤᱱᱤᱥ ᱢᱤᱫᱴᱟᱝ ᱤᱧ ᱩᱠᱩ ᱞᱮᱠᱷᱟᱱ ᱦᱮᱡ ᱠᱚᱜᱼᱟᱭ ᱦᱩᱱᱟᱹᱝ ᱦᱤᱞᱤ, ᱠᱩᱞᱤ ᱠᱤᱧᱟᱭ, "ᱚᱠᱟᱭᱮᱱᱟ ᱚᱱᱟ ᱡᱤᱱᱤᱥ?" ᱭᱟ, ᱱᱤᱛ ᱢᱟ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱪᱮᱫ ᱪᱚᱝ ᱤᱧ ᱵᱷᱟᱹᱵᱤᱭᱮᱜᱼᱟ᱾ ᱜᱚᱱᱰᱚᱜᱳᱞ ᱩᱛᱟᱹᱨᱮᱱ ᱫᱚ᱾ ᱦᱟᱯᱮ, ᱫᱟᱜ ᱛᱟᱱᱟᱜ ᱨᱮᱦᱚᱸᱧ ᱠᱚᱭᱮᱭᱟ᱾ ᱫᱟᱜ ᱧᱩ ᱵᱟᱦᱱᱟ ᱛᱮ ᱨᱮᱦᱚᱸ ᱱᱟᱥᱮᱱᱟᱜ ᱤᱧ ᱨᱚᱯᱚᱲ ᱧᱚᱜᱚᱜᱼᱟ, ᱟᱫᱚ ᱪᱮᱫ ᱤᱧ ᱪᱤᱠᱟᱹᱭᱟ? ᱮ ᱦᱤᱞᱤ, ᱮ ᱦᱤᱞᱤ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱟᱫᱚ ᱦᱮᱡ ᱢᱟᱧ ᱦᱮᱡ ᱮᱱᱟ᱾ ᱦᱮᱸ, ᱪᱮᱫ ᱠᱟᱛᱷᱟ? ᱫᱟᱜ ᱧᱩ ᱢᱟᱧ ᱦᱤᱲᱤᱧ ᱠᱟᱜ᱾ ᱚᱦᱚ, ᱫᱟᱜ ᱵᱟᱢ ᱧᱩ ᱢᱟᱱᱮ ᱛᱚᱨᱟ ᱟᱞᱮ ᱚᱲᱟᱜ ᱨᱮ ᱫᱟᱜ ᱧᱩ ᱫᱚᱧ ᱦᱤᱲᱤᱧ ᱠᱟᱜᱼᱟ, ᱵᱩᱡᱷᱟᱹᱣ ᱥᱮ? ᱟᱪᱪᱷᱟ, ᱟᱪᱪᱷᱟ᱾ ᱟᱫᱚ ᱤᱧ ᱫᱚ ᱦᱟᱱᱛᱮᱧ ᱩᱴᱷᱟᱹᱜ ᱠᱟᱱ ᱛᱟᱦᱮᱸᱜᱼᱟ, ᱵᱩᱡᱷᱟᱹᱣ? ᱪᱚᱨᱯᱮ ᱛᱟᱠᱚ ᱚᱲᱟᱜ, ᱵᱩᱡᱷᱟᱹᱣ? ᱟᱪᱪᱷᱟ᱾ ᱟᱫᱚ ᱡᱚᱠᱷᱚᱱᱤᱧ ᱞᱟᱹᱭᱮᱜᱼᱟ, ᱦᱟᱯᱮ ᱦᱤᱞᱤ ᱮᱠᱞᱟ ᱢᱮᱱᱟᱭᱟ, ᱦᱟᱯᱮᱧ ᱨᱚᱲ ᱥᱟᱰᱮᱭᱟᱭ ᱜᱮ, ᱪᱮᱫ ᱠᱚᱭ ᱪᱤᱠᱟᱹᱭᱮᱜᱼᱟ᱾ ᱦᱳᱭ, ᱚᱱᱟ ᱟᱫᱚ ᱱᱚᱛᱮᱧ ᱵᱚᱞᱚ ᱛᱚᱨᱟᱭᱮᱱᱟ, ᱟᱫᱚ ᱫᱟᱜ ᱢᱟ ᱵᱟᱹᱧ ᱧᱩ ᱠᱟᱜ, ᱤᱧ ᱩᱭᱦᱟᱹᱨ ᱠᱮᱜᱼᱟ᱾ ᱟᱪᱪᱷᱟ, ᱫᱩᱲᱩᱵ ᱢᱮ, ᱫᱩᱲᱩᱵ ᱢᱮ, ᱫᱟᱜ ᱤᱧ ᱟᱹᱜᱩᱭᱟ᱾ ᱦᱳᱭ, ᱦᱳᱭ, ᱦᱳᱭ᱾ ᱦᱮᱸ, ᱛᱤᱸᱜᱩ ᱨᱮᱜᱮᱧ ᱧᱩᱭᱟ, ᱫᱮ, ᱟᱹᱜᱩᱣᱟᱹᱧ ᱢᱮ, ᱫᱮ, ᱱᱚᱸᱰᱮ ᱜᱮ᱾ ᱤᱭᱟᱹ, ᱛᱮᱦᱮᱧ ᱫᱚ ᱯᱟᱪᱮ ᱰᱷᱮᱨ ᱧᱚᱜ ᱛᱮᱛᱟᱝ ᱠᱟᱜ ᱢᱮ, ᱵᱟᱹᱴᱤ ᱛᱮ ᱛᱟᱱᱟᱜ ᱧᱩᱭ ᱢᱮ᱾ ᱵᱟᱹᱴᱤ ᱛᱮᱢ ᱮᱢᱟᱫᱤᱧᱟ ᱵᱟ? ᱦᱚᱞᱟ ᱟᱹᱰᱤ ᱰᱷᱮᱨᱮᱢ ᱧᱩ ᱞᱮᱜᱼᱟ ᱥᱮ? ᱦᱳᱭ, ᱦᱳᱭ᱾ ᱵᱟᱹᱴᱤ ᱛᱮ᱾ ᱟᱨ ᱵᱟᱠᱷᱟᱡ ᱟᱸᱡᱚᱢ ᱢᱮ᱾ ᱤᱭᱟᱹ, ᱟᱹᱨᱩᱵ ᱜᱚᱫᱚᱜ ᱢᱮᱥᱮ, ᱫᱟᱠᱟᱧ ᱪᱚᱸᱫᱟ ᱟᱠᱟᱜᱼᱟ, ᱡᱚᱢ ᱛᱚᱨᱟ᱾ ᱤᱭᱟᱹ, ᱫᱟᱠᱟ ᱡᱚᱢ ᱛᱚᱨᱟ ᱠᱚ ᱢᱤᱛᱟᱹᱧ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱵᱟᱹᱧ ᱵᱷᱟᱹᱵᱤ ᱞᱮᱫ᱾ ᱪᱮᱫ ᱠᱚᱢ ᱵᱷᱟᱹᱵᱤᱭᱮᱜᱼᱟ ᱥᱮ? ᱵᱟᱝᱟ, ᱵᱟᱝᱟ ᱦᱤᱞᱤ, ᱚᱱᱠᱟ ᱠᱟᱛᱷᱟ ᱫᱚ᱾ ᱟᱫᱚ ᱫᱟᱠᱟ ᱡᱚᱢᱮᱢ ᱞᱟᱹᱭᱮᱫ ᱠᱷᱟᱱ ᱫᱚ, ᱟᱫᱚᱧ ᱡᱚᱢ ᱛᱚᱨᱟ ᱩᱛᱟᱹᱨᱟ, ᱫᱟᱜ ᱫᱚ ᱟᱫᱚ ᱪᱮᱫᱟᱜ ᱤᱧ ᱧᱩᱭᱟ? ᱦᱳᱭ, ᱟᱨ ᱥᱮ ᱵᱟᱝᱟ? ᱤᱥᱤᱱ ᱦᱩᱭ ᱠᱟᱜ ᱟᱢ ᱵᱟᱝ? ᱦᱮᱸ, ᱤᱥᱤᱱ ᱦᱩᱭ ᱠᱟᱜ ᱟᱹᱧ᱾ ᱚ, ᱟᱫᱚ ᱱᱚᱛᱮ ᱨᱮ ᱫᱩᱲᱩᱵ ᱢᱮ, ᱦᱳᱭ ᱥᱮ? ᱦᱳᱭ, ᱴᱷᱤᱠ ᱜᱮᱭᱟ, ᱛᱚᱵᱮ ᱱᱚᱛᱮ ᱨᱤᱧ ᱫᱩᱲᱩᱵ ᱩᱛᱟᱹᱨᱚᱜ ᱠᱟᱱᱟ᱾ ᱦᱟᱯᱮ, ᱯᱩᱨᱟᱹ ᱛᱤ ᱛᱚᱵᱮᱧ ᱟᱹᱨᱩᱵ ᱩᱛᱟᱹᱨᱚᱜ ᱠᱟᱱᱟ᱾ ᱦᱮᱸ, ᱟᱹᱨᱩᱵ ᱩᱛᱟᱹᱨᱚᱜ ᱢᱮ᱾ ᱦᱳᱭ ᱛᱚᱵᱮ, ᱦᱳᱭ᱾ ᱟᱢ ᱵᱟᱹᱵᱩᱨᱟᱭ ᱫᱚ ᱚᱱᱠᱟ ᱜᱮ ᱡᱚᱢ ᱦᱟᱛᱟᱣ ᱢᱮ, ᱞᱟᱡ ᱴᱩᱥᱟᱹᱣ ᱟᱛᱮ ᱡᱚᱢ ᱢᱮ᱾ ᱟᱢ ᱫᱚ ᱡᱚᱢ ᱩᱴᱷᱟᱹᱣ ᱠᱟᱛᱮ ᱫᱚᱞᱟᱝ ᱚᱫᱷᱟᱣ ᱢᱮᱭᱟ ᱦᱟᱸᱜ, ᱚᱠᱟ ᱞᱮᱠᱟᱢ ᱵᱩᱡᱷᱟᱹᱧ ᱠᱟᱱ ᱛᱮ᱾ ᱟᱹᱰᱤ ᱠᱚᱲᱟᱧ ᱵᱩᱡᱷᱟᱹᱣ ᱠᱮᱜᱼᱟ᱾ ᱡᱚᱢ ᱩᱴᱷᱟᱹᱣᱮᱱᱟᱢ? ᱦᱳᱭ, ᱦᱮᱸ ᱞᱤᱧ ᱡᱚᱢ ᱩᱴᱷᱟᱹᱭᱮᱱᱟ᱾ ᱟᱫᱚ ᱵᱤ ᱫᱷᱟᱨᱟ ᱜᱤᱧ ᱵᱩᱡᱷᱟᱹᱣ ᱠᱮᱜᱼᱟ ᱱᱤᱛ ᱫᱚ᱾ ᱦᱳᱭ, ᱦᱳᱭ, ᱞᱟᱸᱜᱟ ᱞᱟᱸᱜᱟ ᱧᱚᱜ ᱜᱮᱢ ᱵᱩᱡᱷᱟᱹᱣ ᱠᱮᱜᱼᱟ᱾ ᱞᱟᱸᱜᱟ ᱞᱟᱸᱜᱟ ᱴᱮᱸᱥ ᱴᱮᱸᱥ ᱤᱧ ᱵᱩᱡᱷᱟᱹᱣᱮᱜᱼᱟ᱾ ᱜᱤᱛᱤᱡ ᱡᱤᱨᱟᱹᱜ ᱢᱮ, ᱜᱤᱛᱤᱡ ᱡᱤᱨᱟᱹᱜ ᱢᱮ᱾ ᱦᱮᱸ? ᱜᱤᱛᱤᱡ ᱡᱤᱨᱟᱹᱣ ᱠᱟᱛᱮ ᱦᱟᱸᱜ ᱪᱟᱞᱟᱜ ᱢᱮ᱾ ᱜᱤᱛᱤᱡ ᱡᱤᱨᱟᱹᱜ? ᱦᱳᱭ᱾ ᱮ ᱦᱤᱞᱤ, ᱥᱟᱹᱨᱤᱜᱤᱧ ᱜᱤᱛᱤᱡ ᱩᱛᱟᱹᱨᱚᱜᱼᱟ? ᱜᱤᱛᱤᱡ ᱡᱤᱨᱟᱹᱜ ᱢᱮᱥᱮ, ᱛᱤᱨᱮᱢ ᱵᱮᱨᱮᱫᱼᱟ? ᱪᱮᱫ ᱦᱚᱸ ᱮᱴᱠᱮᱴᱚᱬᱮ ᱵᱟᱹᱱᱩᱜᱼᱟ ᱛᱚ? ᱵᱟᱝᱟ, ᱵᱟᱝᱟ, ᱚᱱᱟ ᱠᱚ ᱤᱧ ᱥᱟᱢᱴᱟᱣ ᱵᱟᱲᱟᱭ ᱞᱟᱹᱜᱤᱫ, ᱦᱮᱸ᱾ ᱚᱱᱟ ᱠᱚᱢ ᱜᱤᱛᱤᱞ ᱵᱟᱲᱟᱭᱟ? ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱢᱟ, ᱢᱟ, ᱜᱤᱛᱤᱡ ᱡᱤᱨᱟᱹᱜ ᱢᱮ, ᱦᱮᱸ᱾ ᱦᱳᱭ, ᱜᱤᱛᱤᱡ ᱡᱤᱨᱟᱹᱜ᱾ ᱤᱧ ᱦᱟᱸᱜ ᱤᱧ ᱦᱚᱦᱚᱣᱟᱢᱟ, ᱟᱢ ᱜᱤᱛᱤᱡ ᱢᱮ᱾ ᱦᱳᱭ, ᱦᱳᱭ, ᱦᱳᱭ᱾ ᱟᱹᱰᱤ ᱨᱟᱹᱥᱠᱟᱹ ᱨᱮᱱᱟᱜ ᱠᱟᱛᱷᱟ, ᱦᱤᱞᱤ ᱛᱟᱠᱚ ᱚᱲᱟᱜ ᱨᱤᱧ ᱜᱤᱛᱤᱡ ᱠᱟᱱᱟ᱾ ᱡᱩᱫᱤ ᱱᱤᱛᱤᱧ ᱜᱤᱛᱤᱡᱼᱟ, ᱯᱩᱨᱟᱹ ᱫᱷᱤᱱᱟᱹᱝ ᱫᱷᱟᱹᱵᱤᱡ ᱤᱧ ᱜᱤᱛᱤᱡᱼᱟ᱾ ᱟᱹᱭᱩᱵ ᱟᱹᱭᱩᱵ ᱚᱲᱟᱜ ᱥᱮᱱ ᱫᱩᱧ ᱥᱮᱱᱚᱜᱼᱟ᱾ ᱤᱱᱟᱹ ᱠᱷᱟᱱ ᱫᱚ ᱵᱮᱨᱮᱫ ᱠᱟᱛᱮᱫ ᱟᱨ ᱠᱟᱹᱴᱤᱡ ᱤᱧ ᱨᱚᱯᱚᱲ ᱵᱟᱲᱟᱜᱼᱟ ᱦᱤᱞᱤ ᱥᱟᱞᱟᱜ᱾ ᱟᱹᱰᱤ ᱪᱚᱨᱚᱠ ᱛᱮᱦᱮᱧ ᱢᱟ ᱦᱤᱞᱤ ᱪᱮᱫ ᱪᱚᱝ ᱮ ᱫᱩᱞᱟᱹᱲᱤᱧ ᱠᱟᱱᱟ, ᱚᱱᱟ ᱠᱷᱟᱹᱛᱤᱨ ᱡᱚᱢᱟᱜ ᱠᱚᱭ ᱤᱢᱟᱹᱧ ᱠᱟᱱᱟ, ᱟᱨᱦᱚᱸ ᱜᱤᱛᱤᱡ ᱠᱚᱭ ᱢᱤᱛᱟᱹᱧ ᱠᱟᱱᱟ, ᱟᱨᱦᱚᱸ ᱪᱮᱫ ᱪᱮᱫ ᱠᱚᱪᱚᱝ ᱦᱩᱭᱩᱜᱼᱟ᱾ ᱵᱷᱟᱹᱵᱤ ᱞᱮᱠᱷᱟᱱ ᱢᱟ ᱵᱚᱦᱚᱜ ᱠᱚ ᱯᱟᱜᱽᱞᱟ ᱯᱟᱜᱽᱞᱟ ᱜᱤᱧ ᱵᱩᱡᱷᱟᱹᱣᱮᱫᱼᱟ᱾ ᱵᱟᱯᱟᱨᱮ᱾ ᱟᱡ ᱮ ᱠᱟᱹᱢᱤ ᱵᱟᱲᱟᱭᱮᱫᱼᱟ, ᱦᱟᱯᱮᱧ ᱜᱤᱛᱤᱡ ᱡᱤᱨᱟᱹᱣ ᱧᱚᱜ ᱞᱮᱱ᱾ No, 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 no. No, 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 no.